ᱤᱯᱤᱞ ᱤᱭᱩᱴᱩᱵᱽ ᱪᱮᱱᱮᱞ ᱨᱮ ᱡᱚᱛᱚ ᱜᱚ ᱵᱟᱵᱟ ᱵᱚᱭᱦᱟ ᱢᱤᱥᱤ ᱠᱚ ᱥᱟᱹᱜᱩᱱ ᱫᱟᱨᱟᱢ᱾ ᱛᱮᱦᱮᱧ ᱱᱚᱣᱟ ᱵᱷᱤᱰᱤᱭᱳ ᱚᱡᱳᱫᱽᱫᱷᱟ ᱵᱩᱨᱩ ᱡᱟᱯᱟᱜ ᱠᱷᱚᱱ ᱥᱤᱫᱮ ᱠᱟᱹᱱᱦᱩ ᱢᱤᱥᱚᱱ ᱨᱮᱱᱟᱜ ᱠᱟᱱᱟ᱾ ᱟᱨ ᱡᱟᱦᱟᱸᱭ ᱫᱚ ᱱᱚᱣᱟ ᱪᱟᱪᱞᱟᱣᱤᱡ ᱢᱟᱱᱚᱛᱟᱱ ᱱᱚᱨᱮᱱ ᱦᱟᱸᱥᱫᱟ ᱥᱚᱸᱜᱮ ᱨᱮ ᱢᱮᱱᱟᱭᱟ᱾ ᱟᱨ ᱩᱱᱤ ᱨᱮᱱ ᱜᱮ ᱱᱩᱠᱩ ᱟᱵᱚ ᱥᱚᱢᱟᱡᱽ ᱨᱮᱱ ᱴᱩᱣᱟᱹᱨ ᱜᱤᱫᱽᱨᱟᱹ, ᱡᱟᱦᱟᱸᱭ ᱫᱚ ᱜᱚ ᱵᱟᱹᱱᱩᱜ ᱠᱚᱣᱟ, ᱵᱟᱵᱟ ᱵᱟᱹᱱᱩᱜ ᱠᱚᱣᱟ, ᱢᱮᱱ ᱜᱟᱱᱚᱜᱼᱟ ᱱᱩᱭ ᱜᱮ ᱱᱤᱛ ᱫᱚ ᱜᱚ ᱟᱨ ᱵᱟᱵᱟ᱾ ᱟᱨ ᱚᱱᱠᱟᱱ ᱜᱤᱫᱽᱨᱟᱹ ᱥᱚᱢᱟᱡᱽ ᱠᱷᱚᱱ ᱟᱹᱜᱩ ᱠᱟᱛᱮ ᱱᱩᱠᱩ ᱜᱮ ᱦᱟᱨᱟ ᱵᱩᱨᱩᱭᱮᱫ ᱠᱚᱣᱟ ᱟᱨ ᱱᱩᱭ ᱟᱡᱨᱮᱱ ᱜᱤᱫᱽᱨᱟᱹᱭ ᱢᱚᱱᱮᱭᱮᱫ ᱠᱚᱣᱟ᱾ ᱟᱨ ᱱᱩᱠᱩ ᱜᱤᱫᱽᱨᱟᱹ ᱦᱟᱨᱟ ᱵᱩᱨᱩ, ᱥᱤᱨᱯ ᱦᱟᱨᱟ ᱵᱩᱨᱩ ᱜᱮ ᱵᱟᱝ, ᱱᱩᱠᱩ ᱡᱮᱢᱚᱱ ᱢᱚᱡᱽ ᱠᱷᱚᱱ ᱢᱚᱡᱽ ᱥᱤᱠᱪᱷᱟ ᱠᱚ ᱧᱟᱢ᱾ ᱟᱫᱚ ᱩᱱᱠᱩᱣᱟᱜ ᱥᱤᱠᱪᱷᱟ, ᱩᱱᱠᱩᱣᱟᱜ ᱵᱷᱚᱨᱚᱱ ᱯᱳᱥᱚᱱ, ᱩᱱᱠᱩᱣᱟᱜ ᱥᱣᱟᱥᱛᱷ ᱥᱩᱵᱤᱫᱷᱟ, ᱟᱨ ᱢᱤᱫᱴᱮᱱ ᱢᱮᱱ ᱜᱟᱱᱚᱜᱼᱟ ᱱᱚᱣᱟ ᱵᱷᱟᱨᱚᱛ ᱫᱤᱥᱚᱢ ᱨᱮᱱ ᱥᱟᱪᱪᱟ ᱱᱟᱜᱚᱨᱤᱠ ᱵᱮᱱᱟᱣ ᱞᱟᱹᱜᱤᱫ ᱱᱩᱭ ᱠᱩᱨᱩᱢᱩᱴᱩ ᱨᱮ ᱢᱮᱱᱟᱭᱟ᱾ ᱱᱚᱣᱟ ᱞᱟᱹᱜᱤᱫ ᱱᱩᱭ ᱟᱭᱟᱜ ᱡᱤᱵᱚᱱ ᱯᱩᱨᱟᱹ ᱥᱚᱢᱟᱡᱽ ᱞᱟᱹᱜᱤᱫ ᱜᱮ ᱮᱢ ᱟᱠᱟᱫᱼᱟ, ᱱᱩᱠᱩ ᱜᱤᱫᱽᱨᱟᱹ ᱞᱟᱹᱜᱤᱫ ᱜᱮ ᱮᱢ ᱟᱠᱟᱫᱼᱟ᱾ ᱟᱨ ᱱᱚᱣᱟ ᱢᱤᱥᱚᱱ ᱪᱟᱞᱟᱣ ᱞᱟᱹᱜᱤᱫ ᱱᱩᱭ ᱟᱛᱳ ᱨᱮ, ᱥᱚᱢᱟᱡᱽ ᱨᱮ ᱩᱰᱩᱠ ᱠᱟᱛᱮ ᱥᱮᱨᱮᱧᱟᱭ, ᱢᱮᱱ ᱜᱟᱱᱚᱜᱼᱟ ᱡᱩᱜᱤ ᱞᱮᱠᱟᱭ ᱠᱚᱭ ᱡᱚᱝᱟ᱾ ᱟᱫᱚ ᱡᱟᱦᱟᱸᱭ ᱜᱮ ᱥᱚᱢᱟᱡᱽ ᱨᱮᱱ ᱦᱚᱲ ᱡᱟᱦᱟᱸ ᱛᱤᱱᱟᱹᱜ ᱠᱚ ᱮᱢᱟᱭ, ᱚᱱᱟ ᱛᱮᱜᱮ ᱱᱩᱱ ᱯᱟᱨᱟᱝ ᱢᱤᱥᱚᱱ ᱮ ᱪᱟᱞᱟᱣ ᱮᱫᱟ᱾ ᱱᱚᱰᱮ ᱢᱤᱫᱴᱮᱱ ᱢᱤᱥᱚᱱ, ᱟᱨᱦᱚᱸ ᱱᱚᱝᱠᱟ ᱦᱟᱱᱛᱮ ᱨᱮ ᱵᱟᱨᱭᱟ ᱯᱮᱭᱟ ᱢᱤᱥᱚᱱ ᱮ ᱫᱚᱦᱚ ᱟᱠᱟᱫᱼᱟ᱾ ᱟᱨ ᱱᱤᱛ ᱦᱟᱹᱵᱤᱡ ᱛᱮ ᱢᱟᱱᱮ 2012-13 ᱠᱷᱚᱱ ᱮᱦᱚᱵ ᱟᱠᱟᱫ ᱱᱚᱣᱟ ᱥᱤᱫᱩ ᱠᱟᱹᱱᱦᱩ ᱢᱤᱥᱚᱱ, ᱟᱨ ᱱᱤᱛ ᱦᱟᱹᱵᱤᱡ ᱛᱮ ᱟᱭᱟᱜ ᱟᱱᱰᱟᱨ ᱨᱮ 200 ᱠᱷᱚᱱ 300 ᱜᱤᱫᱽᱨᱟᱹ ᱢᱮᱱᱟᱜ ᱠᱚᱣᱟ᱾ ᱱᱤᱛ ᱫᱚ ᱱᱚᱣᱟ ᱥᱠᱩᱞ ᱠᱷᱚᱱ, ᱢᱟᱱᱮ ᱟᱭᱟᱜ ᱢᱤᱥᱚᱱ ᱠᱷᱚᱱ ᱮᱢ.ᱮ., ᱜᱨᱮᱡᱩᱭᱮᱥᱚᱱ ᱠᱟᱛᱮ ᱮᱢ.ᱮ. ᱦᱚᱸ ᱜᱤᱫᱽᱨᱟᱹ ᱠᱩᱪ ᱠᱩᱪ ᱠᱚ ᱯᱟᱥ ᱟᱠᱟᱫᱟ᱾ ᱟᱫᱚ ᱱᱚᱜᱼᱚ ᱱᱚᱝᱠᱟ ᱠᱟᱹᱦᱱᱤ ᱟᱹᱰᱤ ᱜᱚᱨᱵᱚ ᱨᱮᱱᱟᱜ᱾ ᱟᱫᱚ ᱩᱱᱤ ᱥᱟᱛᱮ ᱜᱮ ᱢᱮᱱᱟᱜ ᱵᱚᱱᱟ᱾ ᱢᱟᱱᱚᱛᱟᱱ ᱡᱚᱦᱟᱨ ᱜᱮ᱾ ᱡᱚᱦᱟᱨ ᱜᱮ᱾ ᱟᱫᱚ ᱱᱩᱠᱩ ᱜᱤᱫᱽᱨᱟᱹ ᱪᱤᱠᱟᱛᱮ ᱢᱟᱱᱮᱢ ᱦᱟᱞᱟᱝ ᱠᱮᱫ ᱠᱚᱣᱟ, ᱫᱟᱨᱟᱢ ᱠᱮᱫ ᱠᱚᱣᱟᱢ, ᱟᱨ ᱪᱮᱫ ᱞᱮᱠᱟᱛᱮᱢ ᱯᱟᱨᱣᱟᱹᱥᱮᱫ ᱠᱚᱣᱟ? ᱟᱹᱰᱤ ᱦᱟᱦᱟᱲᱟ ᱠᱟᱛᱷᱟ, ᱢᱮᱱᱠᱷᱟᱱ ᱦᱩᱫᱤᱥ ᱞᱮᱠᱷᱟᱱ ᱢᱮᱫ ᱠᱷᱚᱱ ᱢᱮᱫ ᱫᱟᱜ ᱡᱚᱨᱚᱜ ᱠᱟᱱᱟ᱾ ᱦᱮᱸ, ᱵᱟᱝ, ᱵᱟᱝ, ᱚᱵᱚᱥᱛᱷᱟ ᱫᱚ ᱮᱠᱫᱚᱢ ᱵᱮᱥ ᱵᱟᱝ᱾ ᱟᱫᱚ ᱛᱤᱱᱟᱹᱜ ᱜᱟᱞᱢᱟᱨᱟᱣ ᱞᱟᱹᱭᱟ, ᱛᱩᱨᱟᱹᱛ ᱛᱚ ᱵᱟᱝ ᱜᱟᱞᱢᱟᱨᱟᱣ, ᱟᱹᱰᱤ ᱠᱤᱪᱷᱩ ᱱᱩᱠᱩᱣᱟᱜ ᱱᱟᱜᱟᱢ ᱢᱮᱱᱟᱜᱼᱟ, ᱩᱱᱠᱩ ᱜᱤᱫᱽᱨᱟᱹ ᱠᱚᱣᱟᱜ᱾ ᱟᱫᱚ ᱱᱩᱠᱩ ᱜᱤᱫᱽᱨᱟᱹ ᱥᱚᱢᱟᱡᱽ ᱠᱷᱚᱱ ᱪᱮᱫ ᱞᱮᱠᱟ ᱟᱢ ᱪᱤᱠᱟᱹᱛᱮᱢ, ᱪᱮᱫ ᱞᱮᱠᱟᱢ ᱦᱟᱞᱟᱝ ᱟᱹᱜᱩ ᱠᱚᱣᱟ, ᱪᱮᱫ ᱞᱮᱠᱟᱢ ᱧᱟᱢᱟ? ᱟᱫᱚ ᱚᱸᱰᱮᱧ ᱪᱟᱞᱟᱜ ᱠᱟᱱᱟ, ᱯᱟᱹᱨᱥᱤ ᱥᱟᱜᱟᱲ ᱫᱟᱬᱟᱱᱤᱧ ᱪᱟᱞᱟᱜ ᱠᱟᱱᱟ, ᱚᱱᱟ ᱦᱤᱥᱟᱹᱵ ᱛᱮᱠᱚ ᱥᱟᱵᱤᱧ ᱠᱟᱱᱟ ᱦᱚᱲ᱾ ᱩᱱᱨᱮ ᱚᱱᱟ ᱠᱟᱛᱷᱟ ᱠᱚᱧ ᱞᱟᱹᱭ ᱮᱫᱟ, ᱚᱱᱮ ᱡᱮ ᱟᱹᱰᱤ ᱨᱚᱠᱚᱢᱤᱧ ᱥᱮᱨᱮᱧ ᱫᱩᱨᱟᱝᱟ᱾ ᱦᱮᱸ, ᱦᱮᱸ᱾ ᱟᱫᱚ ᱚᱱᱠᱟ ᱠᱚ ᱥᱟᱵ ᱟᱠᱟᱫᱤᱧᱟ, ᱚᱱᱟ ᱦᱤᱥᱟᱹᱵ ᱛᱮ ᱟᱫᱚ ᱡᱟᱦᱟᱸᱭ ᱨᱮᱱ ᱚᱠᱚᱭ ᱦᱚᱸ ᱵᱟᱹᱱᱩᱜ ᱠᱚᱣᱟ, ᱩᱱᱠᱩ ᱜᱤᱫᱽᱨᱟᱹ ᱫᱚ ᱚᱱᱠᱟ ᱛᱚ ᱩᱱ ᱨᱮᱫᱚ ᱟᱨ ᱵᱟᱝ ᱫᱚ ᱵᱟᱹᱧ ᱫᱟᱲᱮᱭᱟᱜᱼᱟ᱾ ᱪᱚᱞᱚ, ᱡᱟᱜᱮ ᱦᱩᱭᱩᱜ, ᱦᱟᱨᱟ ᱵᱩᱨᱩ ᱯᱮ, ᱱᱚᱰᱮ ᱠᱷᱚᱡ ᱢᱚᱱᱮ ᱢᱮᱱᱟᱜ ᱛᱤᱧᱟ, ᱱᱩᱠᱩ ᱜᱤᱫᱽᱨᱟᱹ ᱡᱩᱫᱤ ᱱᱚᱰᱮ ᱠᱷᱚᱡ ᱵᱮᱱᱟᱣ ᱫᱟᱲᱮᱭᱟᱠᱚᱣᱟ ᱵᱚᱱ, ᱢᱟᱥᱴᱟᱨ, ᱰᱟᱠᱛᱟᱨ, ᱵᱷᱟᱞᱤ ᱤᱧᱡᱤᱱᱤᱭᱟᱨ, ᱦᱟᱯᱮᱱ ᱱᱮᱛᱟ ᱢᱚᱱᱛᱨᱤ ᱦᱚᱸᱠᱚ ᱦᱩᱭ ᱫᱟᱲᱮᱭᱟᱜᱼᱟ, ᱚᱱᱠᱟᱱᱤᱡ ᱡᱩᱫᱤ ᱠᱚ ᱦᱩᱭᱩᱜᱼᱟ, ᱛᱟᱦᱚᱞᱮ ᱟᱵᱚ ᱥᱚᱢᱟᱡᱽ ᱨᱮ ᱞᱟᱵᱷ ᱦᱩᱭᱩᱜ ᱛᱟᱵᱚᱱᱟ᱾ ᱱᱚᱣᱟ ᱢᱚᱱᱮ ᱠᱟᱛᱮ ᱜᱮ ᱱᱚᱣᱟ ᱠᱚᱧ ᱠᱟᱹᱢᱤᱭᱮᱫᱟ ᱵᱚᱱ᱾ ᱦᱮᱸ᱾ ᱟᱫᱚ ᱪᱮᱫ ᱟᱢ ᱚᱱᱠᱟ ᱵᱟᱢ ᱟᱹᱭᱠᱟᱹᱣᱟ ᱥᱚᱢᱟᱡᱽ ᱛᱤᱱᱟᱹᱜ ᱱᱤᱴᱷᱩᱨ ᱛᱟᱵᱚᱱ? ᱴᱷᱤᱠ ᱜᱮ ᱜᱚ ᱵᱟᱵᱟ ᱵᱟᱹᱱᱩᱭᱟ, ᱠᱟᱠᱟ ᱛᱚ ᱢᱮᱱᱟᱜ ᱠᱚᱣᱟ, ᱢᱟᱢᱟ ᱛᱟᱠᱚ ᱛᱚ ᱢᱮᱱᱟᱜ ᱠᱚᱣᱟ, ᱟᱨᱦᱚᱸ ᱛᱚ ᱡᱟᱦᱟᱸᱭ ᱢᱮᱱᱟᱜ ᱠᱚᱣᱟ, ᱛᱚ ᱩᱱᱠᱩ ᱫᱟᱭᱟ ᱫᱚᱨᱚᱫ ᱵᱟᱠᱚ ᱟᱹᱭᱠᱟᱹᱣᱟ ᱱᱩᱠᱩ ᱜᱤᱫᱽᱨᱟᱹ ᱟᱢ ᱠᱚ ᱡᱩᱢᱟᱹ ᱦᱚᱴᱚᱣᱟᱢᱟ, ᱪᱤᱠᱟᱹᱛᱮ ᱱᱩᱠᱩ ᱢᱟ ᱵᱟᱦᱟ ᱠᱟᱱ ᱠᱚ, ᱱᱩᱠᱩᱣᱟᱜ ᱫᱚ ᱪᱮᱫ ᱫᱳᱥ? ᱟᱫᱚ ᱚᱠᱚᱭ ᱚᱠᱟ ᱞᱮᱠᱟ ᱢᱚᱱᱮ ᱛᱟᱠᱚ, ᱚᱱᱟ ᱛᱚ ᱟᱨ ᱵᱟᱹᱧ ᱢᱮᱱ ᱫᱟᱲᱮᱭᱟᱜᱼᱟ, ᱟᱠᱚ ᱪᱮᱫ ᱞᱮᱠᱟ ᱠᱚ ᱢᱚᱱᱮ ᱟᱠᱟᱫᱟ᱾ ᱤᱧ ᱫᱚ ᱱᱚᱰᱮ ᱟᱹᱜᱩ ᱠᱟᱠᱚ ᱠᱟᱱᱟ, ᱤᱧ ᱫᱚ ᱱᱤᱡᱮᱨ ᱞᱮᱠᱟᱧ ᱢᱚᱱᱮ ᱠᱚᱣᱟ, ᱱᱤᱡᱮᱨ ᱨᱮᱱ ᱜᱤᱫᱽᱨᱟᱹ ᱞᱮᱠᱟᱜᱮ᱾ ᱱᱩᱠᱩ ᱠᱚ ᱡᱟᱦᱟᱸᱭ ᱠᱚ ᱨᱩᱣᱟᱹ ᱦᱟᱹᱥᱩ, ᱩᱱ ᱫᱚ ᱤᱧ ᱥᱟᱶᱛᱮᱧ ᱫᱚᱦᱚ ᱠᱚᱣᱟ, ᱤᱧᱟᱹᱜ ᱨᱩᱢ ᱨᱤᱧ ᱡᱟᱹᱯᱤᱫ ᱦᱚᱪᱚ ᱠᱚᱣᱟ᱾ ᱵᱮᱥ ᱠᱚ ᱛᱟᱦᱮᱱᱟ, ᱩᱱ ᱫᱚ ᱟᱞᱟᱫᱟ ᱨᱮ ᱛᱟᱦᱮᱱᱟᱠᱚ, ᱵᱟᱠᱷᱟᱡ ᱨᱩᱣᱟᱹ ᱦᱟᱹᱥᱩ ᱞᱮᱱᱠᱷᱟᱱ ᱤᱧ ᱥᱟᱶ ᱛᱮᱠᱚ ᱛᱟᱦᱮᱱᱟ᱾ ᱦᱮᱸ᱾ ᱟᱫᱚ ᱡᱟᱦᱟᱸᱭ ᱱᱚᱝᱠᱟ ᱦᱚᱸ ᱦᱩᱭᱩᱜᱼᱟ ᱥᱮ, ᱥᱚᱢᱟᱡᱽ ᱨᱮ ᱜᱤᱫᱽᱨᱟᱹ ᱡᱚᱱᱢᱚᱭᱮᱱᱟ, ᱟᱫᱚ ᱟᱢ ᱠᱚ ᱡᱤᱢᱟᱹ ᱦᱚᱴᱚᱣᱟᱜ ᱢᱮᱭᱟ? ᱦᱮᱸ, ᱚᱱᱠᱟ ᱦᱩᱭᱩᱜᱼᱟ, ᱚᱱᱠᱟ ᱟᱭᱢᱟ ᱜᱤᱫᱽᱨᱟᱹ ᱢᱮᱱᱟᱜ ᱠᱚᱣᱟ᱾ ᱦᱮᱸ, ᱚᱱᱠᱟ ᱦᱩᱭ ᱟᱠᱟᱱᱟ, ᱢᱮᱱᱟᱜ ᱠᱚᱣᱟ ᱟᱭᱢᱟ᱾ ᱟᱫᱚ ᱚᱱᱟ ᱠᱚᱫᱚ ᱵᱟᱹᱧ ᱩᱞᱞᱮᱠᱷᱟ, ᱩᱱᱟᱹᱜ ᱠᱤᱪᱷᱩ ᱫᱚ ᱵᱟᱹᱧ ᱯᱨᱚᱪᱟᱨᱟ᱾ ᱦᱮᱸ, ᱚᱱᱟ ᱫᱚ ᱥᱟᱹᱦᱤ ᱠᱟᱛᱷᱟ᱾ ᱦᱮᱸ, ᱜᱟᱞᱟᱛ ᱵᱟᱛ ᱠᱟᱱᱟ ᱚᱱᱠᱟ ᱫᱚ᱾ ᱦᱮᱸ᱾ ᱪᱤᱠᱟᱹᱛᱮ ᱱᱩᱠᱩ ᱦᱚᱸ ᱜᱤᱫᱽᱨᱟᱹ ᱠᱟᱱᱟ ᱠᱚ ᱟᱨ ᱱᱩᱠᱩᱣᱟᱜ ᱢᱚᱱᱮ ᱵᱟᱹᱲᱤᱡᱚᱜᱼᱟ᱾ ᱦᱮᱸ᱾ ᱱᱚᱣᱟ ᱫᱚ ᱮᱠᱫᱚᱢ ᱜᱮ ᱢᱟᱱᱮ ᱤᱭᱟᱹ ᱠᱟᱛᱷᱟ, ᱵᱟᱹᱲᱤᱡ ᱠᱟᱛᱷᱟ ᱠᱟᱱᱟ᱾ ᱥᱚᱢᱟᱡᱽ ᱨᱮᱱ ᱠᱟᱱᱟ, ᱟᱵᱚᱨᱮᱱ ᱠᱟᱱᱟ ᱠᱚ, ᱟᱯᱱᱟᱨ ᱨᱮᱱ ᱠᱟᱱᱟ ᱠᱚ, ᱱᱚᱣᱟ ᱫᱚ ᱥᱟᱹᱨᱤ ᱠᱟᱛᱷᱟ᱾ ᱦᱮᱸ, ᱚᱱᱟᱛᱤᱧ ᱢᱮᱱᱫᱟ ᱱᱚᱰᱮ ᱠᱚ ᱦᱟᱨᱟ ᱵᱩᱨᱩᱜ ᱢᱟ ᱥᱮ, ᱚᱞᱚᱜ ᱯᱟᱲᱦᱟᱜ ᱢᱟᱠᱚ᱾ ᱦᱳᱭ, ᱦᱳᱭ᱾ ᱵᱮᱥ᱾ ᱟᱫᱚ ᱱᱩᱠᱩ ᱜᱤᱫᱽᱨᱟᱹ ᱥᱟᱛᱮ ᱢᱤᱫᱴᱮᱱ ᱵᱟᱨᱭᱟ ᱜᱟᱞᱢᱟᱨᱟᱣ ᱦᱟᱸᱜ᱾ ᱢᱟᱹᱭ, ᱟᱢ ᱫᱚ ᱪᱮᱫ ᱧᱩᱛᱩᱢ? ᱟᱛᱚᱥᱤ᱾ ᱟᱢ? ᱵᱷᱟᱨᱚᱛᱤ ᱴᱩᱰᱩ᱾ ᱚᱠᱟ ᱠᱞᱟᱥ ᱨᱮᱢ ᱯᱟᱲᱦᱟᱜ ᱠᱟᱱᱟ? 4᱾ ᱟᱢ ᱵᱤᱴᱤ? ᱚ, ᱟᱢ ᱵᱟᱹᱵᱩ? ᱟᱢ ᱢᱟᱹᱭ? ᱚ, ᱟᱢᱟᱜ? ᱦᱮᱸ, ᱢᱚᱡᱽ ᱛᱮ? ᱛᱩᱯᱷᱟᱱ ᱦᱟᱸᱥᱫᱟ᱾ ᱢᱤᱫᱴᱮᱱ ᱥᱮᱨᱮᱧ ᱢᱮ᱾ ᱟᱪᱪᱷᱟ, ᱥᱚᱢᱟᱭ ᱵᱟᱹᱵᱩᱭ ᱥᱮᱨᱮᱧ ᱟᱵᱚᱱᱟ᱾ ᱦᱮᱸ᱾ ᱪᱚᱞᱚ, ᱟᱹᱰᱤ ᱱᱟᱯᱟᱭ᱾ ᱟᱫᱚ, ᱥᱚᱢᱟᱭ ᱵᱟᱹᱵᱩᱭ ᱥᱮᱨᱮᱧ ᱟᱵᱚᱱᱟ᱾ ᱟᱯᱮ ᱪᱮᱫ ᱪᱮᱫ ᱠᱚᱯᱮ ᱯᱟᱲᱦᱟᱜ ᱠᱟᱱᱟ? ᱢᱟ᱾ ᱞᱟᱹᱭ ᱯᱮᱥᱮ, ᱪᱮᱫ ᱠᱚᱯᱮ ᱯᱟᱲᱦᱟᱜ ᱠᱟᱱᱟ? ᱢᱟ, ᱚᱱᱟ ᱥᱟᱵ ᱠᱟᱛᱮ ᱞᱟᱹᱭ ᱢᱮ᱾ ᱦᱳᱭ᱾ ᱢᱟ, ᱪᱮᱫ ᱪᱮᱫ ᱠᱚᱢ ᱯᱟᱲᱦᱟᱜ ᱠᱟᱱᱟ ᱢᱟᱥᱮ? ᱚ, ᱚᱱᱟ ᱠᱚ ᱪᱮᱫ ᱠᱚ ᱢᱮᱱ ᱢᱮ᱾ ᱦᱮᱸ? ᱦᱮᱸ? ᱢᱟ᱾ ᱩᱱᱤ ᱵᱷᱟᱞᱤ ᱥᱮᱨᱮᱧ ᱦᱚᱸᱭ ᱫᱟᱲᱮᱭᱟᱜᱼᱟ᱾ ᱚᱱᱛᱮ, ᱚᱱᱛᱮ ᱠᱚᱭᱚᱜ ᱠᱟᱛᱮ᱾ ᱢᱟ᱾ ᱚ, ᱩ, ᱳ, ᱟ, ᱟᱨ, ᱟᱨ, ᱟᱢ, ᱟᱣ, ᱤ, ᱚ, ᱢᱩ ᱴᱩᱰᱟᱹᱜ, ᱜᱟᱞᱟ ᱴᱩᱰᱟᱹᱜ, ᱞᱟ, ᱯᱷᱟᱨᱠᱟ, ᱚᱦᱚᱫ᱾ ABCD ᱦᱚᱸ ᱞᱟᱹᱭ ᱢᱮ᱾ ᱵᱟᱵᱟ ᱨᱮ, ᱟᱹᱰᱤ ᱱᱟᱯᱟᱭ᱾ ABCD ᱫᱚ ᱮᱴᱟᱜ ᱦᱚᱲ ᱡᱟᱦᱟᱸᱭ ᱠᱚ ᱨᱚᱲ᱾ ᱦᱮᱸ᱾ ᱦᱮᱸ᱾ ᱟᱫᱚ ᱪᱮᱫ ᱥᱮᱨᱮᱧ? ᱦᱮᱸ, ᱥᱮᱨᱮᱧ ᱮᱱᱟᱝ ᱠᱷᱚᱱ ᱟᱸᱡᱚᱢᱮᱫ ᱛᱟᱦᱮᱸ, ᱢᱟᱥᱮ ᱥᱮᱨᱮᱧ ᱜᱚᱫ ᱠᱟᱜ ᱢᱮᱥᱮ᱾ ᱪᱮᱫ ᱞᱮᱠᱟ ᱟᱸᱡᱚᱢᱮᱫ ᱛᱟᱦᱮᱸᱫ, ᱫᱚᱢᱮ ᱥᱮᱨᱮᱧ ᱫᱟᱲᱮᱭᱟᱜ ᱟᱢ ᱥᱮ ᱪᱮᱫ? ᱢᱟ ᱥᱮᱨᱮᱧ ᱛᱟᱵᱚᱱ ᱢᱮ᱾ ᱟᱲᱟᱜ ᱛᱤᱠᱤ ᱡᱚᱢ ᱠᱟᱛᱮ ᱚᱱᱟ ᱥᱮᱨᱮᱧ ᱢᱮ᱾ ᱦᱮᱸ, ᱥᱮᱨᱮᱧ᱾ ᱢᱟ᱾ ᱥᱮᱨᱮᱧ ᱢᱮ᱾ ᱟᱲᱟᱜ ᱛᱤᱠᱤ ᱡᱚᱢ ᱠᱟᱛᱮ, ᱚᱞ ᱪᱤᱠᱤ ᱯᱟᱲᱦᱟᱣ ᱠᱟᱛᱮ, ᱡᱟᱱᱟᱢ ᱟᱲᱟᱝ ᱛᱮᱜᱮ ᱫᱮᱵᱚᱱ ᱮᱱᱮᱡ ᱥᱮᱨᱮᱧᱟ, ᱮᱱᱮᱡ ᱥᱮᱨᱮᱧᱟ᱾ ᱟᱭᱳ ᱟᱲᱟᱝ ᱛᱮᱜᱮ ᱫᱮᱵᱚᱱ ᱮᱱᱮᱡ ᱥᱮᱨᱮᱧᱟ᱾ ᱟᱭᱳ ᱟᱲᱟᱝ ᱴᱟᱲᱟᱝ ᱴᱟᱲᱟᱝ, ᱵᱟᱹᱵᱩ ᱢᱮᱱᱟᱭ ᱛᱟᱭᱚᱢ ᱨᱮ, ᱵᱟᱹᱵᱩ ᱢᱮᱱᱟᱭ ᱛᱟᱭᱚᱢ ᱨᱮ᱾ ᱟᱭᱳ ᱟᱲᱟᱝ ᱛᱮᱜᱮ ᱫᱮᱵᱚᱱ ᱮᱱᱮᱡ ᱥᱮᱨᱮᱧᱟ, ᱮᱱᱮᱡ ᱥᱮᱨᱮᱧᱟ᱾ ᱟᱭᱳ ᱟᱲᱟᱝ ᱛᱮᱜᱮ ᱫᱮᱵᱚᱱ ᱮᱱᱮᱡ ᱥᱮᱨᱮᱧᱟ᱾ ᱟᱹᱰᱤ ᱱᱟᱯᱟᱭ, ᱟᱹᱰᱤ ᱱᱟᱯᱟᱭ, ᱟᱹᱰᱤ ᱱᱟᱯᱟᱭ, ᱟᱹᱰᱤ ᱱᱟᱯᱟᱭ᱾ ᱟᱨ ᱵᱤᱴᱤ ᱢᱟᱹᱭ ᱠᱚ ᱚᱠᱚᱭ ᱯᱮ ᱥᱮᱨᱮᱧᱟ? ᱚᱠᱚᱭ ᱵᱟᱲᱟᱭᱟ ᱢᱚᱡᱽ ᱛᱮ ᱥᱮᱨᱮᱧ? ᱦᱮᱸ, ᱢᱟ, ᱩᱱᱠᱩ ᱫᱚ ᱚᱠᱟ ᱥᱮᱫ ᱮᱫᱟ ᱠᱚ? ᱦᱮᱸ, ᱱᱚᱰᱮ ᱵᱟᱹᱱᱩᱜ ᱠᱚᱣᱟ? ᱟᱢ ᱥᱮᱨᱮᱧᱟ? ᱢᱟ, ᱫᱤᱯᱛᱤ᱾ ᱯᱟᱲᱦᱟᱣ ᱵᱮᱱ ᱯᱮ, ᱯᱟᱲᱦᱟᱣ ᱵᱮᱱ ᱯᱮ᱾ ᱟᱪᱪᱷᱟ, ᱯᱟᱲᱦᱟᱣ, ᱯᱟᱲᱦᱟᱣ᱾ ᱟᱪᱪᱷᱟ, ABCD ᱵᱟᱲᱟᱭᱟᱢ ᱟᱢ? ᱦᱮᱸ, ᱢᱟ, ᱢᱟ᱾ A, B, C, D, E, F, G, H, I, J, K, L, M, N, O, P, Q, R, S, T, U, V, W, X, Y, Z. ᱦᱮᱸ, ᱦᱮᱸ, ᱵᱟᱦ, ᱟᱹᱰᱤ ᱱᱟᱯᱟᱭ, ᱟᱹᱰᱤ ᱱᱟᱯᱟᱭ᱾ ᱟᱨ ᱱᱚᱰᱮ ᱡᱟᱦᱟᱱᱟᱜ ᱠᱚᱵᱤᱛᱟ ᱠᱚ, ᱚᱱᱚᱬᱦᱮ ᱠᱚ? ᱢᱟ, ᱚᱱᱚᱬᱦᱮ, ᱚᱱᱚᱬᱦᱮ ᱚᱠᱚᱭ, ᱚᱠᱚᱭ, ᱚᱠᱚᱭ ᱫᱟᱲᱮᱭᱟᱜᱼᱟ? ᱢᱟ, ᱢᱮᱱ ᱵᱮᱱ᱾ ᱢᱟ, ᱢᱟ, ᱱᱚᱣᱟ ᱫᱟᱲᱮᱭᱟᱜᱼᱟ᱾ ᱟᱢ ᱫᱚ ᱪᱮᱫ ᱡᱚᱢᱮᱢ ᱠᱩᱥᱤᱭᱟᱜᱼᱟ? ᱞᱟᱹᱭ ᱢᱮ, ᱪᱮᱫ ᱡᱚᱢ ᱠᱩᱥᱤᱭᱟᱜᱼᱟ? ᱟᱲᱟᱜ ᱛᱤᱠᱤ, ᱡᱤᱞ ᱩᱛᱩ? ᱢᱟᱱᱮ ᱥᱚᱵ ᱠᱷᱚᱡ, ᱢᱟᱱᱮ ᱪᱮᱫ ᱡᱚᱢ ᱠᱩᱥᱤᱭᱟᱜᱼᱟ? ᱟᱲᱟᱜ ᱛᱤᱠᱤ᱾ ᱪᱚᱞᱚ, ᱴᱷᱤᱠ ᱜᱮᱭᱟ᱾ ᱟᱹᱰᱤ ᱱᱟᱯᱟᱭ᱾ ᱟᱢ ᱫᱚ ᱪᱮᱫ ᱠᱷᱮᱞᱮᱢ ᱠᱩᱥᱤᱭᱟᱜᱼᱟ? ᱠᱟᱵᱟᱰᱤ᱾ ᱠᱟᱵᱟᱰᱤ᱾ ᱠᱷᱩᱵ ᱠᱷᱮᱞᱟ? ᱟᱪᱪᱷᱟ᱾ ᱟᱢ ᱡᱷᱚᱜᱽᱲᱟᱜ ᱜᱮᱭᱟᱢ ᱥᱮ ᱵᱟᱝ? ᱚᱠᱚᱭ ᱥᱟᱶ ᱛᱮᱜᱮ ᱵᱟᱝ? ᱦᱮᱸ? ᱮ, ᱡᱷᱚᱜᱽᱲᱟ᱾ ᱟᱢ ᱡᱟᱦᱟᱸᱭ ᱠᱚ ᱫᱟᱞ ᱢᱮᱭᱟ ᱥᱮ ᱪᱮᱫ? ᱚᱠᱚᱭ ᱦᱚᱸ ᱵᱟᱠᱚ ᱫᱟᱞ ᱢᱮᱭᱟ? ᱟᱪᱪᱷᱟ, ᱥᱟᱹᱨᱤ ᱥᱟᱹᱨᱤ? ᱚ, ᱟᱢ ᱪᱮᱫ ᱮᱢ ᱠᱩᱥᱤᱭᱟᱜᱼᱟ? ᱵᱚᱞ ᱮᱱᱮᱡ? ᱦᱮᱸ? ᱚ᱾ ᱟᱨ ᱟᱢ? ᱯᱷᱩᱴᱵᱚᱞ᱾ ᱟᱪᱪᱷᱟ, ᱞᱟᱹᱴᱩ ᱠᱟᱛᱮ ᱪᱤᱞᱤᱢ ᱦᱩᱭᱩᱜᱼᱟ? ᱦᱮᱸ? ᱯᱷᱩᱴᱵᱚᱞ ᱠᱷᱮᱞ᱾ Football player. ᱟᱪᱪᱷᱟ, ᱟᱪᱪᱷᱟ, ᱟᱪᱪᱷᱟ᱾ ᱟᱪᱪᱷᱟ, ᱱᱩᱭ ᱴᱷᱮᱱ ᱟᱢ ᱞᱟᱹᱴᱩ ᱠᱟᱛᱮ ᱪᱤᱞᱤᱢ ᱵᱮᱱᱟᱜ ᱛᱟᱵᱚᱱᱟ? ᱪᱤᱞᱤᱢ ᱵᱮᱱᱟᱜ ᱯᱟᱲᱦᱟᱣ ᱠᱟᱛᱮ? ᱞᱟᱹᱭ ᱢᱮ᱾ ᱫᱚᱢᱮ ᱤᱥᱤᱱ ᱟᱵᱚᱱᱟᱭ, ᱟᱲᱟᱜ ᱛᱤᱠᱤ ᱫᱚᱢᱮ ᱤᱥᱤᱱ ᱟᱵᱚᱱᱟᱭ, ᱵᱟᱝ? ᱦᱮᱸ? ᱞᱟᱹᱭ ᱢᱮ ᱢᱟ, ᱪᱤᱞᱤ? ᱟᱲᱟᱜ ᱛᱤᱠᱤᱢ ᱤᱥᱤᱱᱟ, ᱵᱟᱝ? ᱞᱟᱹᱭ ᱢᱮ, ᱪᱤᱞᱤ ᱵᱮᱱᱟᱣ ᱥᱟᱱᱟᱭᱮᱫ ᱢᱮᱭᱟ? ᱫᱤᱫᱤᱢᱩᱱᱤ ᱦᱩᱭᱩᱜᱼᱟ, ᱦᱮᱸ, ᱫᱤᱫᱤᱢᱩᱱᱤ᱾ ᱫᱤᱫᱤᱢᱩᱱᱤ᱾ ᱟᱪᱪᱷᱟ, ᱢᱟ, ᱪᱚᱞᱚ᱾ ᱱᱩᱭ, ᱟᱪᱪᱷᱟ, ᱥᱤᱠᱲᱤᱡ ᱠᱚ ᱜᱮᱨ ᱟᱠᱟᱫ ᱢᱮᱭᱟ ᱥᱮ ᱵᱟᱝ ᱟᱢ? ᱟᱢ ᱪᱮᱫ ᱜᱮᱨ ᱟᱠᱟᱫᱮᱭᱟ ᱠᱚ ᱥᱤᱠᱲᱤᱡ᱾ ᱞᱟᱹᱴᱩ ᱠᱟᱛᱮ ᱪᱤᱞᱤᱢ ᱵᱮᱱᱟᱜ ᱛᱟᱵᱚᱱᱟ? ᱪᱮᱫ ᱵᱮᱱᱟᱣ ᱥᱟᱱᱟᱭᱮᱫ ᱢᱮᱭᱟ? ᱪᱤᱞᱤᱢ ᱵᱮᱱᱟᱜ ᱢᱮᱱ ᱢᱮ᱾ ᱢᱮᱱ ᱢᱮ᱾ ᱰᱟᱠᱛᱟᱨ ᱥᱮ ᱢᱟᱥᱴᱟᱨ ᱥᱮ ᱤᱧᱡᱤᱱᱤᱭᱟᱨ ᱥᱮ ᱯᱩᱞᱤᱥ? ᱢᱮᱱ ᱢᱮ᱾ ᱪᱮᱫ ᱞᱮᱠᱟ ᱠᱚ ᱜᱮᱭᱟ? ᱯᱩᱞᱤᱥ᱾ ᱯᱩᱞᱤᱥ᱾ ᱢᱟ ᱡᱚᱛᱚ ᱦᱚᱲᱮ ᱥᱟᱵ ᱠᱚᱣᱟᱭ᱾ ᱟᱪᱪᱷᱟ, ᱟᱪᱪᱷᱟ, ᱥᱚᱵ ᱥᱟᱵ ᱪᱟᱵᱟ ᱠᱚᱣᱟ᱾ ᱦᱮᱸ᱾ ᱟᱢ ᱪᱤᱞᱤ ᱵᱮᱱᱟᱜ ᱥᱟᱱᱟᱭᱮᱫ ᱢᱮᱭᱟ? ᱦᱮᱸ? ᱦᱮᱸ? ᱢᱮᱢ ᱵᱮᱱᱟᱜ ᱥᱟᱱᱟᱭᱮᱫ ᱠᱟᱱᱟ᱾ ᱟᱪᱪᱷᱟ, ᱪᱚᱞᱚ ᱴᱷᱤᱠ ᱜᱮ᱾ ᱟᱨ ᱟᱢ? ᱤᱧ ᱫᱚ ᱰᱟᱠᱛᱟᱨ᱾ ᱰᱟᱠᱛᱟᱨ, ᱟᱪᱪᱷᱟ᱾ ᱥᱮᱨᱮᱧ ᱮᱢ ᱵᱟᱲᱟᱭᱟ ᱥᱮ? ᱢᱟᱥᱮ ᱢᱤᱫᱴᱮᱡ ᱥᱮᱨᱮᱧ ᱛᱟᱵᱚᱱ ᱢᱮ᱾ ᱢᱟ ᱞᱟᱦᱟ ᱧᱚᱜ᱾ ᱱᱚᱛᱮ, ᱱᱚᱛᱮ᱾ ᱫᱷᱤᱨᱤ ᱪᱟᱹᱴᱟᱹᱱᱤ ᱥᱮᱨᱮᱧ ᱢᱮ, ᱡᱟᱦᱟᱱᱟᱜ ᱜᱮ ᱥᱮᱨᱮᱧ᱾ ᱫᱷᱤᱨᱤ ᱪᱟᱹᱴᱟᱹᱱᱤ ᱨᱮ ᱚᱲᱟᱜ ᱛᱟᱞᱮ ᱫᱚ ᱜᱚ, ᱡᱷᱤᱸᱜᱟᱹ ᱱᱟᱹᱲᱤ ᱛᱮᱞᱮ ᱫᱟᱞᱚᱵ ᱟᱠᱟᱱ ᱜᱚ, ᱵᱟᱦᱟ ᱫᱟᱨᱮ ᱛᱮᱞᱮ ᱩᱢᱩᱞ ᱟᱠᱟᱱ᱾ ᱡᱷᱤᱸᱜᱟᱹ ᱱᱟᱹᱲᱤ ᱛᱮᱞᱮ ᱫᱟᱞᱚᱵ ᱟᱠᱟᱱ ᱜᱚ, ᱵᱟᱦᱟ ᱫᱟᱨᱮ ᱛᱮᱞᱮ ᱩᱢᱩᱞ ᱟᱠᱟᱱ᱾ ᱟᱹᱛᱩ ᱦᱩᱰᱤᱧ ᱜᱮᱭᱟ, ᱦᱚᱲ ᱞᱮ ᱥᱟᱸᱜᱮ ᱜᱮᱭᱟ ᱜᱚ᱾ ᱥᱮᱨᱮᱧ ᱢᱮ ᱡᱳᱨ ᱛᱮ᱾ ᱟᱹᱛᱩ ᱦᱩᱰᱤᱧ ᱜᱮᱭᱟ, ᱦᱚᱲ ᱞᱮ ᱥᱟᱸᱜᱮ ᱜᱮᱭᱟ ᱜᱚ᱾ ᱚᱞᱚᱜ ᱯᱟᱲᱦᱟᱜ ᱛᱮᱞᱮ ᱞᱟᱦᱟ ᱜᱮᱭᱟ ᱜᱚ᱾ ᱮᱱᱮᱡ ᱥᱮᱨᱮᱧ ᱛᱮᱞᱮ ᱨᱟᱹᱥᱠᱟᱹ ᱜᱮᱭᱟ᱾ ᱚᱞᱚᱜ ᱯᱟᱲᱦᱟᱜ ᱛᱮᱞᱮ ᱞᱟᱦᱟ ᱜᱮᱭᱟ ᱜᱚ᱾ ᱮᱱᱮᱡ ᱥᱮᱨᱮᱧ ᱛᱮᱞᱮ ᱨᱟᱹᱥᱠᱟᱹ ᱜᱮᱭᱟ᱾ ᱵᱟᱦ, ᱟᱹᱰᱤ ᱱᱟᱯᱟᱭ, ᱟᱹᱰᱤ ᱢᱚᱡᱽ, ᱟᱹᱰᱤ ᱢᱚᱡᱽ, ᱟᱹᱰᱤ ᱢᱚᱡᱽ᱾ ᱟᱫᱚ ᱱᱚᱰᱮ ᱦᱟᱸᱜ ᱡᱚᱠᱷᱚᱱ ᱦᱚᱭᱛᱳ ᱥᱮᱛᱟᱜ ᱨᱮ ᱡᱟᱦᱟᱱᱟᱜ ᱯᱮ ᱯᱨᱟᱨᱛᱷᱚᱱᱟᱭ ᱜᱮᱛᱟ ᱵᱚᱱᱟ ᱥᱮ ᱦᱚᱲᱛᱮ, ᱦᱮᱸ ᱥᱮ ᱵᱟᱝ? ᱟᱫᱚ ᱤᱱᱟᱹᱠᱷᱟᱱ ᱡᱚᱛᱚ ᱵᱚᱱ ᱥᱮᱨᱮᱧᱟ, ᱚᱱᱟᱜᱮ ᱯᱨᱟᱨᱛᱷᱚᱱᱟᱭᱟᱵᱚᱱ ᱢᱤᱫ ᱫᱚᱢ ᱛᱮ, ᱦᱮᱸ? ᱴᱷᱤᱠ ᱜᱮᱭᱟ? ᱢᱟ ᱟᱯᱮ ᱵᱤᱴᱤ ᱢᱟᱥᱮ ᱵᱮᱨᱮᱫ ᱯᱮ᱾ ᱟᱫᱚ ᱛᱤᱸᱜᱩ ᱠᱟᱛᱮ, ᱛᱤᱸᱜᱩ ᱠᱟᱛᱮ᱾ ᱥᱤᱨᱡᱚᱱᱤᱭᱟ ᱥᱤᱧ ᱵᱚᱸᱜᱟ ᱫᱷᱚᱨᱚᱢ ᱴᱷᱟᱹᱠᱩᱨ ᱢᱟᱨᱟᱝ ᱵᱩᱨᱩ᱾ ᱥᱤᱨᱡᱚᱱᱤᱭᱟ ᱥᱤᱧ ᱵᱚᱸᱜᱟ ᱫᱷᱚᱨᱚᱢ ᱴᱷᱟᱹᱠᱩᱨ ᱢᱟᱨᱟᱝ ᱵᱩᱨᱩ᱾ ᱟᱢ ᱠᱟᱹᱦᱤᱛᱮ ᱫᱟᱲᱮ ᱪᱩᱨᱩ᱾ ᱟᱢ ᱠᱟᱹᱦᱤᱛᱮ ᱫᱟᱲᱮ ᱪᱩᱨᱩ ᱵᱩᱨᱩ᱾ ᱡᱚᱦᱟᱨ ᱡᱟᱦᱮᱨ ᱟᱭᱳ, ᱱᱮᱦᱚᱨ ᱞᱤᱴᱟᱹ ᱢᱚᱬᱮ᱾ ᱡᱚᱦᱟᱨ ᱡᱟᱦᱮᱨ ᱟᱭᱳ, ᱱᱮᱦᱚᱨ ᱞᱤᱴᱟᱹ ᱢᱚᱬᱮ ᱛᱩᱨᱩᱭ ᱠᱚ᱾ ᱫᱟᱨᱥᱮ ᱟᱛᱮ ᱥᱟᱱᱟᱢ ᱵᱚᱸᱜᱟ ᱵᱩᱨᱩ᱾ ᱫᱟᱨᱥᱮ ᱟᱛᱮ ᱥᱟᱱᱟᱢ ᱜᱟᱲ᱾ ᱥᱤᱨᱡᱚᱱᱤᱭᱟ ᱥᱤᱧ ᱵᱚᱸᱜᱟ ᱫᱷᱚᱨᱚᱢ ᱴᱷᱟᱹᱠᱩᱨ ᱢᱟᱨᱟᱝ ᱵᱩᱨᱩ᱾ ᱥᱤᱨᱡᱚᱱᱤᱭᱟ